ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱲᱟᱭ ᱦᱚᱪᱚᱭᱮᱫ ᱵᱚᱱᱟ, ᱤᱧ ᱜᱮ ᱜᱩᱨᱩᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱯᱟᱧᱪᱮᱛ ᱵᱩᱨᱩ ᱢᱟᱨᱟᱝ ᱵᱩᱨᱩ ᱫᱮᱣᱟ ᱥᱮᱣᱟ ᱞᱟᱹᱜᱤᱫ ᱥᱟᱯᱲᱟᱣ ᱪᱟᱞᱟᱜ ᱠᱟᱱᱟ᱾ ᱯᱟᱧᱪᱮᱛ ᱵᱩᱨᱩ ᱧᱟᱞᱟ ᱧᱟᱞᱟ ᱯᱟᱱᱛᱮ ᱛᱮᱞᱟᱝ ᱫᱩᱲᱩᱵ ᱟᱠᱟᱱ᱾ ᱯᱟᱧᱪᱮᱛ ᱵᱩᱨᱩ ᱧᱟᱞᱟ ᱧᱟᱞᱟ ᱯᱟᱱᱛᱮ ᱛᱮᱞᱟᱝ ᱫᱩᱲᱩᱵ ᱟᱠᱟᱱ᱾ ᱪᱮᱫᱟᱜ ᱡᱩᱨᱤ, ᱪᱮᱫᱟᱜ ᱡᱩᱨᱤ ᱢᱮᱫ ᱫᱟᱜ ᱡᱚᱨᱚᱜ ᱛᱟᱢ, ᱯᱟᱱᱛᱮ ᱛᱮᱞᱟᱝ ᱫᱩᱲᱩᱵ ᱟᱠᱟᱱ᱾ ᱪᱮᱫᱟᱜ ᱡᱩᱨᱤ, ᱪᱮᱫᱟᱜ ᱡᱩᱨᱤ ᱢᱮᱫ ᱫᱟᱜ ᱡᱚᱨᱚᱜ ᱛᱟᱢ᱾ ᱞᱤᱞᱚᱢᱚᱜ ᱠᱟᱱ ᱥᱟᱶᱛᱟ ᱥᱚᱢᱟᱡᱽ, ᱰᱩᱵᱩᱡᱚᱜ ᱠᱟᱱ ᱡᱟᱹᱛᱤ ᱫᱷᱚᱨᱚᱢ᱾ ᱞᱤᱞᱚᱢᱚᱜ ᱠᱟᱱ ᱥᱟᱶᱛᱟ ᱥᱚᱢᱟᱡᱽ, ᱰᱩᱵᱩᱡᱚᱜ ᱠᱟᱱ ᱡᱟᱹᱛᱤ ᱫᱷᱚᱨᱚᱢ᱾ ᱚᱱᱟ ᱠᱚᱜᱮ ᱵᱷᱟᱹᱵᱤᱛ ᱠᱟᱛᱮ ᱢᱮᱫ ᱫᱟᱜ ᱡᱚᱨᱚᱜ ᱛᱤᱧ, ᱰᱩᱵᱩᱡᱚᱜ ᱠᱟᱱ ᱡᱟᱹᱛᱤ ᱫᱷᱚᱨᱚᱢ᱾ ᱚᱱᱟ ᱠᱚᱜᱮ ᱵᱷᱟᱹᱵᱤᱛ ᱠᱟᱛᱮ ᱢᱮᱫ ᱫᱟᱜ ᱡᱚᱨᱚᱜ ᱛᱤᱧ᱾ ᱚᱱᱮ ᱚᱱᱟ ᱯᱟᱧᱪᱮᱛ ᱵᱩᱨᱩ ᱨᱮᱜᱮ ᱵᱚᱸᱜᱟ ᱵᱩᱨᱩ ᱫᱮᱵᱟ ᱥᱮᱵᱟ ᱨᱮᱱᱟᱜ ᱥᱟᱹᱛ ᱥᱟᱯᱲᱟᱣ ᱚᱠᱟ ᱞᱮᱠᱟ ᱦᱩᱭᱩᱜ ᱠᱟᱱᱟ, ᱫᱮᱞᱟ ᱵᱚᱱ ᱧᱮᱞ ᱟᱨ ᱟᱸᱡᱚᱢ ᱜᱚᱫ ᱞᱮᱜᱮ᱾ ᱯᱟᱧᱪᱮᱛ ᱵᱩᱨᱩ ᱠᱷᱚᱱ ᱥᱟᱹᱜᱩᱱ ᱠᱷᱚᱵᱚᱨᱤᱭᱟᱹ ᱫᱮᱵᱽᱫᱟᱥ ᱥᱚᱨᱮᱱ᱾ ᱡᱚᱦᱟᱨ ᱜᱮ, ᱤᱧ ᱫᱮᱵᱽᱫᱟᱥ ᱥᱚᱨᱮᱱ ᱟᱨ ᱥᱟᱨ ᱥᱟᱹᱜᱩᱱ ᱴᱤᱵᱷᱤ ᱯᱮ ᱧᱮᱞ ᱧᱟᱢᱮᱫ ᱛᱟᱵᱚᱱᱟ᱾ ᱛᱤᱦᱤᱧ ᱫᱩᱧ ᱦᱮᱡ ᱟᱠᱟᱱᱟ ᱯᱩᱨᱩᱞᱤᱭᱟᱹ ᱡᱮᱞᱟ ᱨᱮᱱᱟᱜ ᱯᱟᱧᱪᱮᱛ ᱵᱩᱨᱩ ᱡᱟᱯᱟᱜ ᱨᱮ᱾ ᱯᱟᱧᱪᱮᱛ ᱵᱩᱨᱩ ᱨᱮ ᱱᱚᱰᱮ ᱠᱟᱹᱢᱤ ᱦᱚᱨᱟ ᱠᱚ ᱪᱟᱹᱞᱩᱜ ᱠᱟᱱᱟ, ᱵᱚᱸᱜᱟ ᱵᱩᱨᱩ, ᱥᱟᱹᱨᱤ ᱫᱷᱚᱨᱚᱢ ᱟᱹᱨᱤ ᱞᱮᱠᱟᱛᱮ ᱵᱚᱸᱜᱟ ᱵᱩᱨᱩ ᱨᱮᱱᱟᱜ ᱱᱚᱣᱟ ᱱᱚᱜᱼᱚᱭ ᱱᱚᱰᱮ ᱯᱮ ᱧᱮᱞᱮᱫ ᱛᱟᱵᱚᱱᱟ ᱦᱟᱸᱜ, ᱯᱮᱱᱰᱮᱞ ᱠᱚ ᱦᱩᱭᱩᱜ ᱠᱟᱱᱟ᱾ ᱚᱱᱟ ᱥᱟᱶ ᱥᱟᱶᱛᱮ ᱱᱚᱛᱮ ᱥᱴᱚᱞ ᱠᱚᱦᱚᱸ ᱵᱮᱱᱟᱜ ᱠᱟᱱᱟ᱾ ᱵᱟᱨ ᱫᱤᱱ ᱜᱟᱱ ᱯᱚᱨᱮ ᱨᱮᱜᱮ ᱦᱟᱸᱜ ᱱᱚᱰᱮ ᱟᱭᱢᱟ ᱦᱚᱲ, ᱫᱮᱥ ᱫᱤᱥᱚᱢ ᱠᱷᱚᱱᱟᱜ ᱦᱚᱲ ᱠᱚ ᱦᱟᱸᱜ ᱠᱚ ᱥᱮᱴᱮᱨᱚᱜᱼᱟ᱾ ᱟᱫᱚ ᱱᱚᱰᱮᱱᱟᱜ ᱯᱨᱚᱥᱛᱩᱛᱤ ᱥᱮ ᱱᱚᱰᱮᱱᱟᱜ ᱥᱟᱯᱲᱟᱣ ᱚᱠᱟ ᱞᱮᱠᱟ ᱪᱟᱹᱞᱩᱜ ᱠᱟᱱᱟ, ᱱᱩᱭ ᱢᱤᱫᱴᱮᱱ ᱜᱚᱢᱠᱮ ᱢᱮᱱᱟᱭᱟ, ᱱᱩᱭ ᱠᱩᱞᱤᱭᱮ ᱦᱩᱭᱩᱜᱼᱟ᱾ ᱦᱟᱱᱛᱮ ᱥᱟᱺᱜᱤᱧ ᱧᱚᱜ ᱨᱮ ᱧᱮᱞᱚᱜ ᱠᱟᱱᱟ, 1 ᱠᱤᱞᱳᱢᱤᱴᱟᱨ ᱜᱟᱱ ᱦᱩᱭᱩᱜᱼᱟ, ᱯᱟᱞᱮᱱ 1 ᱠᱤᱞᱳᱢᱤᱴᱟᱨ ᱜᱮ ᱦᱩᱭᱩᱜᱼᱟ ᱱᱚᱰᱮ ᱠᱷᱚᱱᱟᱜ ᱯᱟᱧᱪᱮᱛ ᱵᱩᱨᱩ, ᱯᱟᱧᱪᱮᱛ ᱵᱩᱨᱩ ᱧᱟᱞᱟᱜ ᱧᱟᱞᱟᱜ᱾ ᱱᱩᱭ ᱜᱚᱢᱠᱮ, ᱜᱚᱢᱠᱮ, ᱚᱠᱟ ᱞᱮᱠᱟ ᱥᱟᱯᱲᱟᱣ ᱠᱚ ᱪᱟᱹᱞᱩᱜ ᱠᱟᱱᱟ? ᱦᱮᱸ, ᱱᱤᱭᱟᱹ ᱫᱚ 5 ᱥᱮᱨᱢᱟ ᱯᱩᱨᱟᱹᱣ ᱥᱟᱯᱲᱟᱣ, ᱟᱹᱰᱤ ᱟᱹᱰᱤ ᱡᱟᱠ ᱡᱚᱢᱚᱠ ᱥᱚᱛ ᱤᱭᱟᱹ ᱜᱮ᱾ ᱟᱹᱰᱤ ᱟᱹᱰᱤ ᱫᱤᱥᱩᱣᱟᱹ ᱠᱚ ᱦᱤᱡᱩᱜ ᱛᱟᱵᱚᱱᱟ ᱱᱚᱣᱟ ᱤᱭᱟᱹᱨᱮ, ᱱᱚᱣᱟ ᱵᱚᱸᱜᱟ ᱵᱩᱨᱩ ᱤᱭᱟᱹ ᱞᱟᱹᱜᱤᱫ ᱛᱮ, ᱟᱵᱚ ᱢᱟᱨᱟᱝ ᱵᱩᱨᱩ ᱵᱚᱸᱜᱟ ᱵᱩᱨᱩ ᱴᱷᱮᱡ ᱥᱩᱯᱨᱩᱫ ᱠᱚ ᱦᱤᱡᱩᱜᱼᱟ ᱟᱭᱢᱟ᱾ ᱫᱮᱥ ᱫᱤᱥᱚᱢ ᱨᱮᱱ ᱵᱤᱵᱷᱤᱱᱱᱚ ᱯᱨᱟᱱᱛᱚ ᱠᱷᱚᱱᱟᱜ ᱫᱚᱢᱮ ᱫᱚᱢᱮ ᱡᱳᱨ, ᱠᱷᱩᱵ ᱡᱟᱹᱥᱛᱤ᱾ ᱟᱪᱪᱷᱟ, ᱟᱪᱪᱷᱟ, ᱟᱪᱪᱷᱟ᱾ ᱢᱚᱴᱟᱢᱩᱴᱤ ᱦᱟᱡᱟᱨ ᱵᱤᱥᱮᱠ ᱩᱱᱠᱩᱣᱟᱜ ᱡᱚᱢ ᱧᱩ ᱥᱚᱢᱚᱥᱛᱚ ᱨᱚᱠᱚᱢ ᱵᱮᱵᱚᱥᱛᱷᱟ ᱛᱟᱦᱮᱱ ᱠᱟᱱᱟ ᱱᱚᱰᱮ᱾ ᱟᱪᱪᱷᱟ᱾ ᱫᱤᱱ ᱵᱷᱳᱨ ᱠᱷᱤᱪᱩᱲᱤ, ᱚᱱᱟ ᱵᱚᱸᱜᱟ ᱯᱨᱚᱥᱟᱫ ᱠᱚ᱾ ᱠᱟᱹᱢᱤ ᱫᱚ ᱛᱟᱦᱚᱞᱮ ᱱᱟᱯᱟᱭ ᱛᱮᱜᱮ ᱦᱩᱭᱩᱜ ᱠᱟᱱᱟ ᱱᱤᱛ ᱫᱷᱟᱹᱨᱤᱡ? ᱱᱟᱯᱟᱭ ᱛᱮᱜᱮ ᱥᱟᱹᱛ ᱥᱟᱯᱲᱟᱣ ᱦᱩᱭᱩᱜ ᱠᱟᱱᱟ, ᱠᱳᱱᱳ ᱚᱱᱟ ᱫᱚ ᱚᱥᱩᱵᱤᱫᱷᱟ ᱫᱚ ᱵᱟᱹᱱᱩᱜᱼᱟ᱾ ᱟᱨ ᱮᱱᱦᱤᱞᱳᱜ ᱫᱚ ᱥᱮᱛᱟᱜ 7 ᱵᱟᱡᱟ ᱠᱷᱚᱱᱟᱜ ᱜᱮ ᱵᱚᱸᱜᱟ ᱮᱛᱚᱦᱚᱵᱚᱜᱼᱟ, ᱵᱚᱸᱜᱟ ᱵᱩᱨᱩ ᱮᱛᱚᱦᱚᱵᱚᱜᱼᱟ᱾ ᱟᱫᱚ ᱚᱱᱟᱨᱮ ᱟᱵᱚᱣᱟᱜ ᱚᱱᱟ ᱵᱚᱸᱜᱟ ᱤᱭᱟᱹ ᱵᱟᱲᱟ ᱠᱟᱛᱮᱫ, ᱵᱚᱸᱜᱟ ᱠᱟᱛᱮᱫ ᱱᱚᱸᱰᱮ ᱠᱚ ᱦᱮᱡ ᱠᱟᱛᱮᱫ ᱱᱚᱜᱼᱚ ᱱᱚᱣᱟ ᱯᱮᱱᱰᱮᱞ ᱡᱟᱦᱟᱸ ᱧᱮᱞᱚᱜ ᱠᱟᱱ, ᱱᱚᱜᱼᱚ ᱱᱚᱣᱟ ᱯᱮᱱᱰᱮᱞ ᱴᱷᱮᱡ ᱚᱸᱰᱮ ᱫᱚ ᱦᱟᱸᱜ ᱠᱷᱤᱪᱩᱲᱤ ᱤᱭᱟᱹ ᱪᱩᱞᱦᱟᱹ ᱦᱩᱭᱩᱜᱼᱟ᱾ ᱚᱱᱛᱮ ᱚᱱᱟ ᱵᱟᱜᱟᱱ ᱡᱟᱦᱟᱸ ᱧᱮᱞᱚᱜ ᱠᱟᱱ ᱵᱷᱤᱛᱨᱤ ᱥᱮᱫ, ᱚᱸᱰᱮ ᱫᱚ ᱫᱩᱲᱩᱵ ᱡᱟᱭᱜᱟ ᱢᱮᱱᱟᱜᱼᱟ, ᱚᱸᱰᱮ ᱫᱤᱥᱩᱣᱟᱹ ᱠᱚ ᱡᱚᱛᱚ ᱡᱚᱢ ᱧᱩ᱾ 8ᱮᱭ ᱱᱚᱵᱷᱮᱢᱵᱚᱨ ᱯᱟᱧᱪᱮᱛ ᱵᱩᱨᱩ ᱨᱮ ᱡᱟᱦᱟᱸ ᱵᱚᱸᱜᱟ ᱵᱩᱨᱩ ᱦᱩᱭᱩᱜᱼᱟ, ᱯᱟᱧᱪᱮᱛ ᱵᱩᱨᱩ ᱨᱮ ᱵᱚᱸᱜᱟ ᱵᱩᱨᱩ ᱦᱩᱭᱩᱜ ᱠᱟᱱᱟ, ᱚᱱᱮ ᱚᱸᱰᱮ ᱜᱤᱧ ᱦᱮᱡ ᱥᱮᱴᱮᱨ ᱟᱠᱟᱱᱟ ᱱᱤᱛ ᱫᱚ᱾ ᱱᱚᱜᱼᱚ ᱱᱚᱰᱮ ᱠᱷᱚᱱ ᱮᱦᱚᱵᱚᱜ ᱠᱟᱱᱟ ᱵᱩᱨᱩ ᱨᱮ, ᱡᱟᱦᱟᱸ ᱴᱷᱮᱱ ᱫᱚ ᱵᱚᱸᱜᱟ ᱛᱷᱟᱱ ᱥᱮ ᱵᱚᱸᱜᱟ ᱥᱟᱹᱨᱤ ᱫᱷᱚᱨᱚᱢ ᱟᱹᱨᱤ ᱞᱮᱠᱟᱛᱮ ᱠᱚ ᱵᱚᱸᱜᱟ ᱵᱩᱨᱩᱭᱮᱫᱼᱟ᱾ 8 ᱛᱟᱹᱨᱤᱠᱷ ᱨᱮ, 8 ᱱᱚᱵᱷᱮᱢᱵᱚᱨ᱾ ᱱᱚᱜᱼᱚᱭ ᱵᱚᱱ ᱧᱮᱞ ᱧᱟᱢᱮᱫ ᱛᱟᱵᱚᱱᱟ, ᱱᱚᱜᱼᱚᱭ ᱴᱳᱞ ᱜᱮᱴ ᱞᱮᱠᱟ ᱧᱮᱞᱚᱜ ᱠᱟᱱᱟ, ᱱᱚᱜᱼᱚ ᱱᱚᱰᱮ ᱠᱷᱚᱱ ᱜᱮ ᱛᱟᱲᱟᱢ ᱰᱟᱦᱟᱨ ᱠᱟᱱᱟ᱾ ᱟᱫᱚ ᱱᱚᱜᱼᱚᱭ ᱫᱮᱞᱟ ᱦᱟᱸᱜ ᱵᱚᱱ ᱧᱮᱞᱟ ᱚᱸᱰᱮ ᱠᱚ ᱪᱮᱫ ᱞᱮᱠᱟ ᱠᱚ ᱥᱟᱯᱲᱟᱣ ᱮᱫᱟ᱾ ᱱᱚᱜᱼᱚᱭ ᱨᱟᱥᱛᱟ ᱠᱚᱫᱚ ᱢᱚᱡᱽ ᱜᱮᱠᱚ ᱵᱮᱱᱟᱣ ᱠᱟᱜᱼᱟ᱾ ᱫᱮᱞᱟ ᱛᱟᱦᱚᱞᱮ ᱚᱱᱛᱮ ᱵᱚᱱ ᱥᱮᱱ ᱞᱮᱱ ᱜᱮ, ᱩᱱᱠᱩ ᱥᱟᱶ ᱦᱟᱸᱜ ᱵᱚᱱ ᱨᱚᱯᱚᱲᱟ᱾ ᱱᱚᱜᱼᱚᱭ ᱱᱚᱜᱼᱚ ᱱᱚᱝᱠᱟ ᱞᱮᱠᱟᱛᱮ ᱵᱚᱸᱜᱟ ᱛᱷᱟᱱ ᱴᱷᱮᱱ, ᱵᱚᱸᱜᱟ ᱵᱩᱨᱩ ᱛᱷᱟᱱ ᱴᱷᱮᱱ ᱪᱟᱞᱟᱜ ᱦᱩᱭᱩᱜᱼᱟ᱾ ᱱᱩᱭ ᱱᱟᱭᱠᱮ ᱵᱟᱵᱟ ᱢᱮᱱᱟᱭᱟ, ᱩᱱᱤ ᱥᱩᱛᱩᱜ ᱥᱩᱛᱩᱜ ᱛᱮ ᱤᱫᱤᱧ ᱠᱟᱱᱟ᱾ ᱚᱸᱰᱮ ᱜᱮ ᱦᱟᱸᱜ ᱵᱚᱱ ᱜᱟᱞᱢᱟᱨᱟᱣᱟ, ᱚᱸᱰᱮ ᱜᱮ ᱩᱱᱤ ᱥᱟᱶᱛᱮ ᱜᱟᱞᱢᱟᱨᱟᱣ ᱦᱩᱭᱩᱜᱼᱟ᱾ ᱱᱚᱜᱼᱚ ᱱᱚᱰᱮ ᱠᱚ ᱚᱞ ᱟᱠᱟᱫᱟ, ᱫᱤᱠᱩ ᱛᱮ ᱚᱞ ᱢᱮᱱᱟᱜᱼᱟ ᱡᱚᱫᱤᱭᱳ, ᱢᱮᱱᱠᱷᱟᱱ ᱯᱟᱹᱣᱨᱟᱹ ᱧᱩ ᱠᱟᱛᱮᱫ ᱱᱚᱰᱮ ᱦᱤᱡᱩᱜ, ᱦᱟᱺᱰᱤ ᱯᱟᱹᱣᱨᱟᱹ ᱧᱩ ᱠᱟᱛᱮᱫ ᱢᱟᱱᱟ ᱜᱮᱭᱟ, ᱱᱤᱭᱟᱹ ᱠᱟᱛᱷᱟ ᱠᱚ ᱚᱞ ᱟᱠᱟᱫᱟ᱾ ᱟᱨ ᱱᱚᱜᱼᱚ ᱱᱚᱝᱠᱟ ᱞᱮᱠᱟᱛᱮ ᱟᱹᱰᱤ ᱵᱤᱨ ᱜᱟᱡᱟᱲ ᱜᱮ ᱛᱟᱦᱮᱸ ᱠᱟᱱᱟ, ᱵᱩᱨᱩ ᱠᱟᱱᱟ, ᱵᱩᱡᱽ ᱫᱟᱲᱮᱭᱟᱜ ᱠᱟᱱ ᱜᱮᱭᱟ ᱵᱚᱱ, ᱜᱟᱡᱟᱲᱚᱜ ᱜᱮᱭᱟ ᱥᱟᱵᱷᱟᱵᱤᱠ᱾ ᱢᱮᱱᱠᱷᱟᱱ ᱟᱹᱰᱤ ᱢᱚᱡᱽ ᱠᱚ ᱥᱟᱯᱷᱟ ᱥᱟᱯᱷᱟ ᱟᱠᱟᱫᱟ, ᱟᱹᱰᱤ ᱢᱚᱡᱽ ᱠᱚ ᱥᱟᱯᱷᱟ ᱥᱩᱛᱨᱟᱹᱣ ᱟᱠᱟᱫᱟ᱾ ᱟᱨ ᱱᱩᱠᱩ ᱱᱤᱛ ᱦᱚᱸᱠᱚ ᱪᱷᱩᱴᱟᱹᱣ ᱟᱠᱟᱱ ᱜᱮᱭᱟ᱾ ᱵᱤᱴᱤ ᱛᱟᱠᱚ ᱢᱮᱱᱟᱜ ᱠᱚᱣᱟ, ᱢᱟᱹᱭ ᱵᱤᱴᱤ ᱛᱟᱠᱚ, ᱛᱤᱨᱞᱟᱹ ᱠᱚ ᱢᱮᱱᱟᱜ ᱠᱚᱣᱟ, ᱥᱟᱯᱷᱟᱭᱮᱫᱼᱟ ᱠᱚ᱾ ᱱᱚᱝᱠᱟ ᱠᱟᱛᱮ ᱟᱭᱢᱟ ᱦᱚᱲ ᱫᱮᱥ ᱫᱤᱥᱚᱢ ᱠᱷᱚᱱᱟᱜ ᱱᱚᱰᱮ ᱦᱚᱲ ᱠᱚ ᱦᱮᱡ ᱥᱮᱴᱮᱨᱚᱜᱼᱟ᱾ 8 ᱱᱚᱵᱷᱮᱢᱵᱚᱨ ᱦᱤᱞᱳᱜ ᱱᱚᱸᱰᱮᱱᱟᱜ ᱵᱚᱸᱜᱟ ᱵᱩᱨᱩ ᱠᱟᱹᱢᱤ ᱦᱚᱨᱟ ᱠᱚ ᱥᱟᱨ ᱥᱟᱹᱜᱩᱱᱚᱜᱼᱟ, ᱵᱚᱸᱜᱟ ᱵᱩᱨᱩ ᱫᱮᱵᱟ ᱥᱮᱵᱟ ᱠᱚ ᱦᱩᱭᱩᱜᱼᱟ᱾ ᱟᱨ ᱱᱚᱜᱼᱚ ᱱᱚᱰᱮ ᱯᱟᱧᱪᱮᱛ ᱵᱩᱨᱩ, ᱢᱟᱨᱟᱝ ᱵᱩᱨᱩ ᱛᱷᱟᱱ, ᱱᱚᱜᱼᱚᱭ ᱵᱟᱝᱞᱟ ᱛᱮ ᱚᱞ ᱢᱮᱱᱟᱜᱼᱟ᱾ ᱡᱟᱦᱟᱸᱭ ᱩᱲᱤᱥᱥᱟ ᱥᱮ ᱵᱤᱦᱟᱨ ᱠᱷᱚᱱ ᱯᱮ ᱧᱮᱞᱮᱫ ᱛᱟᱵᱚᱱᱟ, ᱡᱟᱹᱱᱤᱡ ᱵᱟᱝ ᱯᱮ ᱧᱮᱞ ᱴᱷᱤᱠᱟᱹᱭᱟ, ᱤᱱᱟᱹ ᱠᱷᱟᱹᱛᱤᱨ ᱛᱤᱧ ᱞᱟᱹᱭ ᱥᱚᱡᱷᱮ ᱠᱟᱜᱼᱟ᱾ ᱜᱩᱨᱩ ᱵᱟᱵᱟ, ᱡᱚᱦᱟᱨ ᱜᱮ᱾ ᱱᱟᱭᱠᱮ ᱵᱟᱵᱟ ᱢᱮᱱᱟᱭᱟ᱾ ᱚᱠᱟ ᱞᱮᱠᱟ ᱥᱟᱯᱲᱟᱣ ᱪᱟᱹᱞᱩᱜ ᱠᱟᱱᱟ? ᱱᱚᱰᱮ ᱥᱟᱯᱲᱟᱣ ᱫᱚ ᱪᱟᱹᱞᱩᱜ ᱠᱟᱱ ᱜᱮᱭᱟ, ᱱᱚᱜᱼᱚᱭ ᱟᱹᱰᱤ ᱵᱷᱟᱹᱨᱤ ᱵᱷᱚᱨᱚᱱ ᱟᱛᱮ ᱞᱮ ᱥᱟᱯᱲᱟᱣ ᱮᱫᱟ᱾ ᱛᱮᱦᱮᱧ 3 ᱢᱟᱦᱟ ᱫᱷᱚᱨᱮ ᱱᱚᱰᱮ ᱜᱮᱡ ᱜᱩᱨᱤᱡ ᱦᱩᱭᱩᱜᱼᱟ, ᱢᱟᱱᱮ ᱯᱩᱡᱟᱹ ᱛᱮᱦᱮᱧ ᱧᱮᱞᱚᱜ ᱠᱟᱱ 3 ᱢᱟᱦᱟ ᱵᱟᱹᱠᱤ ᱦᱮᱱᱟᱜ ᱛᱟᱞᱮᱭᱟ᱾ ᱟᱫᱚ 3 ᱫᱤᱱ ᱞᱮ ᱱᱚᱰᱮ ᱞᱮ ᱜᱮᱡᱟᱞᱮ, ᱜᱩᱨᱤᱡᱟᱞᱮ, ᱥᱟᱨ ᱟᱞᱮ, ᱥᱟᱹᱜᱩᱱ ᱟᱞᱮ, ᱧᱮᱞ ᱟᱞᱮ᱾ ᱟᱫᱚ ᱱᱤᱭᱟᱹ ᱟᱹᱛᱩ ᱨᱮᱱ ᱥᱩᱨ ᱨᱮ ᱟᱹᱛᱩ ᱦᱩᱭᱩᱜ ᱠᱟᱱᱟ ᱠᱟᱹᱞᱤᱭᱟᱹᱵᱟᱹᱞᱤ ᱡᱚᱡᱚ ᱜᱷᱩᱴᱩ, ᱠᱚᱪᱵᱮᱞ᱾ ᱱᱤᱭᱟᱹ ᱠᱟᱹᱞᱤᱭᱟᱹᱵᱟᱹᱞᱤ ᱨᱮᱱ ᱱᱚᱰᱮ ᱨᱮᱱ ᱜᱮ ᱥᱟᱱᱟᱢ ᱠᱟᱹᱢᱤᱭᱟᱱ ᱠᱚ ᱱᱚᱰᱮ ᱵᱩᱨᱩ ᱥᱟᱯᱷᱟ ᱨᱮ ᱡᱚᱜ ᱨᱮ ᱡᱟᱦᱟᱸᱭ ᱜᱮ ᱠᱩᱲᱤᱭᱟᱹ ᱥᱟᱶ ᱠᱤᱪᱷᱩ ᱠᱷᱚᱱ ᱞᱟᱦᱟ ᱨᱮᱢ ᱜᱟᱞᱢᱟᱨᱟᱜ ᱠᱟᱱ ᱛᱟᱦᱮᱸᱫ, ᱩᱱᱤ ᱫᱚ ᱟᱞᱮ ᱵᱩᱨᱩ ᱠᱚᱢᱤᱴᱤ ᱨᱮᱱ ᱢᱟᱱᱮ ᱥᱚᱦᱚ ᱯᱟᱨᱥᱮᱛ ᱠᱟᱱᱟᱭ, ᱥᱚᱦᱚ ᱡᱚᱜᱚ ᱯᱟᱨᱥᱮᱛ ᱠᱟᱱᱟᱭ ᱩᱱᱤ ᱫᱚ, ᱡᱤᱛᱮᱱ ᱨᱟᱢ ᱥᱚᱨᱮᱱ᱾ ᱟᱨ ᱱᱚᱰᱮ ᱠᱚᱢᱤᱴᱤ ᱨᱮᱱ ᱥᱚᱦᱚ ᱥᱮᱴᱮᱨ ᱦᱮᱱᱟᱭᱟ ᱵᱚᱱᱥᱟᱨᱟᱢ ᱥᱚᱨᱮᱱ, ᱩᱱᱤ ᱫᱚ ᱦᱩᱭᱩᱜ ᱠᱟᱱ ᱛᱟᱞᱮᱭᱟᱭ ᱱᱤᱭᱟᱹ ᱢᱟᱨᱟᱝ ᱵᱩᱨᱩ ᱠᱚᱢᱤᱴᱤ ᱨᱮᱱ ᱩᱱᱤ ᱫᱚ ᱯᱟᱨᱥᱮᱛ ᱜᱚᱢᱠᱮ ᱠᱟᱱᱟᱭ, ᱥᱩᱛᱨᱮᱛ ᱜᱚᱢᱠᱮ ᱠᱟᱱᱟᱭ᱾ ᱩᱱᱤ ᱦᱮᱱᱟᱭᱟ ᱯᱩᱨᱩᱞᱤᱭᱟᱹ ᱡᱮᱞᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱮᱱ ᱥᱩᱛᱨᱮᱛ ᱥᱮᱴᱮᱨ ᱦᱮᱱᱟᱭ ᱥᱳᱱᱟᱨᱟᱢ ᱢᱩᱨᱢᱩ᱾ ᱱᱩᱠᱩ ᱠᱟᱹᱢᱤᱭᱟᱱ ᱠᱚ ᱦᱮᱱᱟᱭ ᱱᱚᱰᱮ ᱠᱟᱨᱛᱤᱠ ᱢᱩᱨᱢᱩ, ᱦᱟᱱᱛᱮ ᱦᱮᱱᱟᱭᱟ ᱵᱟᱵᱞᱩ ᱥᱚᱨᱮᱱ, ᱱᱩᱠᱩ ᱫᱚ ᱠᱟᱹᱢᱤᱭᱟᱱ ᱠᱟᱱᱟ ᱠᱚ, ᱢᱮᱢᱵᱟᱨ ᱠᱟᱱ ᱜᱮᱭᱟ ᱠᱚ᱾ ᱚᱱᱟ ᱫᱷᱟᱨᱮ ᱩᱱᱠᱩ ᱵᱤᱴᱤ ᱠᱚ, ᱜᱚᱜᱚ ᱛᱟᱠᱚ ᱱᱤᱭᱟᱹ ᱠᱚ ᱥᱟᱯᱷᱟ ᱤᱭᱟᱹᱭᱮᱫᱟ᱾ ᱟᱨ ᱱᱚᱰᱮ ᱡᱟᱦᱟᱸ ᱧᱮᱞᱚᱜ ᱠᱟᱱ, ᱱᱚᱰᱮ ᱜᱮ ᱢᱟᱨᱟᱝ ᱵᱩᱨᱩ ᱛᱷᱟᱱ ᱠᱟᱱᱟ᱾ ᱟᱫᱚ ᱛᱮᱦᱮᱧ ᱱᱮᱥ ᱜᱮ ᱫᱚ 5 ᱥᱮᱨᱢᱟ ᱦᱩᱭᱩᱜ ᱠᱟᱱᱟ᱾ ᱱᱤᱭᱟᱹ ᱢᱟᱨᱟᱝ ᱵᱩᱨᱩ ᱛᱷᱟᱱ ᱫᱚᱞᱮ ᱵᱷᱟᱹᱨᱤ ᱵᱚᱨᱚᱱ ᱞᱮ ᱵᱮᱱᱟᱣᱟ ᱱᱟᱣᱟ ᱞᱮᱠᱟᱛᱮ᱾ ᱚᱱᱟ ᱨᱮᱱᱟᱜ ᱯᱞᱮᱱ ᱮᱥᱴᱤᱢᱮᱴ ᱦᱩᱭ ᱠᱟᱱ ᱛᱟᱞᱮ ᱜᱮᱭᱟ ᱡᱷᱚᱛᱚ᱾ ᱱᱚᱰᱮ ᱱᱤᱭᱟᱹ ᱵᱮᱱᱟᱣ ᱞᱟᱹᱜᱤᱫ ᱛᱮ ᱱᱚᱰᱮ ᱞᱳᱠᱟᱞ ᱵᱤᱰᱤᱳ ᱡᱟᱦᱟᱸ ᱦᱮᱱᱟᱜ, ᱵᱤᱰᱤᱳ ᱥᱟᱦᱮᱵᱽ ᱦᱮᱱᱟᱭᱟ ᱱᱚᱰᱮ ᱱᱤᱛᱩᱲᱤᱭᱟᱹ ᱵᱞᱚᱠ ᱨᱮᱱ, ᱱᱚᱰᱮ ᱱᱤᱭᱟᱹ ᱵᱟᱡᱮᱴ ᱟᱠᱟᱱᱟ 12 ᱞᱟᱠᱷ ᱴᱟᱠᱟ᱾ ᱱᱤᱭᱟᱹ ᱯᱩᱡᱟᱹ ᱠᱷᱟᱹᱛᱤᱨ ᱛᱮ ᱱᱤᱭᱟᱹ ᱜᱮᱞᱮ ᱠᱟᱹᱢᱤ ᱦᱚᱨᱟ ᱫᱚᱞᱮ ᱵᱟᱞᱮ ᱤᱭᱟᱹ ᱫᱟᱲᱮ ᱠᱟᱣᱫᱟ, ᱵᱟᱞᱮ ᱥᱟᱹᱛ ᱥᱟᱯᱲᱟᱣ ᱠᱟᱫᱟ᱾ ᱱᱤᱭᱟᱹ ᱫᱚ ᱦᱩᱭᱩᱜᱼᱟ᱾ ᱟᱨ ᱱᱤᱭᱟᱹ ᱯᱚᱥᱪᱤᱢ ᱵᱟᱝᱞᱟ ᱡᱟᱠᱟᱛ ᱫᱚ ᱵᱟᱝ, ᱥᱟᱱᱟᱢ ᱠᱚᱴᱷᱟ ᱠᱷᱚᱱ ᱜᱮ ᱱᱚᱰᱮ ᱫᱚᱠᱚ ᱦᱤᱡᱩᱜᱼᱟ᱾ ᱥᱟᱱᱛᱟᱞ ᱯᱚᱨᱜᱚᱱᱟ ᱠᱷᱚᱱ ᱠᱚ ᱦᱤᱡᱩᱜ ᱠᱟᱱ ᱛᱟᱵᱚᱱᱟ᱾ ᱥᱟᱱᱛᱟᱞ ᱯᱚᱨᱜᱚᱱᱟ ᱨᱮᱱ ᱢᱟᱨᱟᱝ ᱵᱩᱨᱩ ᱟᱠᱷᱲᱟ ᱨᱮᱱ ᱯᱟᱨᱥᱮᱛ ᱜᱚᱢᱠᱮ ᱥᱩᱵᱷᱟᱥ ᱢᱩᱨᱢᱩ ᱥᱚᱦᱚᱨ ᱨᱮ ᱥᱮᱴᱮᱨᱮ ᱛᱟᱦᱮᱱᱟ᱾ ᱚᱸᱰᱮᱱᱤᱡ ᱦᱮᱱᱟᱜ ᱛᱟᱞᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱮᱱ ᱥᱟᱱᱛᱟᱲ ᱯᱚᱨᱜᱚᱱᱟ ᱨᱮᱱ ᱥᱚᱪᱤᱫᱟᱱᱚᱱᱫᱚ ᱥᱚᱨᱮᱱ ᱜᱚᱢᱠᱮ ᱦᱮᱱᱟᱭᱟ᱾ ᱱᱟᱛᱮ ᱫᱚᱠᱠᱷᱤᱱ ᱡᱷᱟᱲᱠᱷᱚᱸᱰ ᱠᱷᱚᱱ ᱠᱚ ᱦᱮᱱᱟᱜᱼᱟ, ᱜᱚᱱᱮᱥ ᱴᱷᱟᱹᱠᱩᱨ ᱦᱤᱡᱩᱜᱼᱟ, ᱯᱨᱟᱠᱛᱚᱱ, ᱩᱱᱤ ᱫᱚ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱮᱱ ᱥᱩᱛᱨᱮᱛ ᱜᱚᱢᱠᱮᱭ ᱛᱟᱦᱮᱸ ᱞᱮᱱᱟ, ᱯᱨᱟᱠᱛᱚᱱ ᱠᱟᱱᱟ᱾ ᱯᱨᱟᱠᱛᱚᱱ ᱵᱷᱟᱨᱚᱛ ᱡᱟᱠᱟᱛ ᱚᱱᱚᱞᱤᱭᱟᱹ ᱵᱟᱹᱭᱥᱤ ᱨᱮᱱ ᱪᱚᱱᱰᱤᱪᱚᱨᱚᱱ ᱠᱤᱥᱠᱩᱭ ᱥᱚᱦᱚᱨ ᱨᱮ ᱥᱮᱴᱮᱨ ᱛᱟᱦᱮᱱᱟ᱾ ᱱᱤᱭᱟᱹ ᱯᱚᱥᱪᱤᱢ ᱵᱟᱝᱞᱟ ᱥᱚᱨᱠᱟᱨ ᱨᱮᱱ ᱵᱚᱱᱚ ᱵᱤᱵᱷᱟᱜᱽ ᱨᱮᱱ ᱥᱚᱦᱚᱫ ᱢᱚᱱᱛᱨᱤ ᱢᱟᱱᱚᱛᱟᱱᱤᱭᱟᱹ ᱵᱤᱨᱵᱟᱦᱟ ᱦᱟᱸᱥᱫᱟ ᱥᱮᱴᱮᱨᱮ ᱛᱟᱦᱮᱱᱟ᱾ ᱟᱨ ᱯᱩᱨᱩᱞᱤᱭᱟᱹ ᱡᱮᱞᱟ ᱨᱮᱱ ᱨᱚᱵᱤᱞᱳᱪᱚᱱ ᱥᱚᱨᱮᱱ ᱵᱟᱱᱫᱚᱣᱟᱱ ᱯᱟᱦᱴᱟ ᱨᱮᱱ ᱡᱟᱦᱟᱸᱭ ᱮᱢᱮᱞᱮ ᱠᱟᱱᱟ, ᱩᱱᱤ ᱦᱚᱸ ᱥᱮᱴᱮᱨ ᱨᱮᱱᱟᱜ ᱜᱮ ᱱᱚᱰᱮ ᱤᱭᱟᱹᱭᱟ᱾ ᱢᱨᱤᱛᱛᱩᱧᱡᱚᱭ ᱢᱩᱨᱢᱩᱭ ᱱᱚᱰᱮ ᱥᱚᱦᱚᱨ ᱨᱮ ᱥᱮᱴᱮᱨᱱᱟ, ᱨᱟᱭᱯᱩᱨ ᱵᱤᱫᱷᱟᱭᱚᱠ᱾ ᱟᱨ ᱯᱟᱨᱜᱟᱱᱟ ᱢᱚᱦᱚᱞ ᱠᱷᱚᱱ, ᱡᱮᱜᱮᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱯᱩᱨᱩᱞᱤᱭᱟᱹ ᱡᱮᱞᱟ ᱨᱤᱱᱤᱡ ᱡᱮᱞᱟ ᱯᱟᱨᱜᱟᱱᱟ ᱨᱚᱛᱚᱱᱞᱟᱞ ᱜᱚᱢᱠᱮ ᱥᱚᱦᱚᱨ ᱥᱮᱴᱮᱨᱮ ᱛᱟᱦᱮᱱᱟ᱾ ᱡᱚᱜᱚ ᱯᱟᱨᱜᱟᱱᱟᱭ ᱛᱟᱦᱮᱱᱟ ᱡᱮᱜᱮᱛ ᱡᱟᱠᱟᱛ ᱨᱤᱱᱤᱡ ᱵᱳᱭᱫᱚᱱᱟᱛᱷ ᱵᱟᱹᱵᱩᱭ ᱛᱟᱦᱮᱱᱟ᱾ ᱚᱱᱟ ᱥᱟᱶᱛᱮᱭ ᱛᱟᱦᱮᱱ ᱠᱟᱱᱟ ᱥᱩᱠᱪᱟᱸᱫᱽ ᱢᱩᱨᱢᱩ ᱜᱚᱢᱠᱮ, ᱵᱟᱸᱠᱩᱲᱟ ᱡᱮᱞᱟ ᱜᱚᱰᱮᱛᱮ ᱛᱟᱦᱮᱱᱟ ᱵᱤᱯᱞᱚᱵ ᱥᱚᱨᱮᱱ, ᱥᱟᱶᱛᱮ ᱟᱨᱚ ᱟᱭᱢᱟ ᱜᱟᱹᱠᱷᱩᱲᱤᱭᱟᱹ ᱠᱚ᱾ ᱟᱨ ᱱᱤᱭᱟᱹ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱮᱱ ᱜᱩᱨᱩ ᱵᱟᱵᱟ ᱢᱟᱭ ᱛᱟᱦᱮᱱ ᱠᱟᱱ ᱜᱮᱭᱟ᱾ ᱩᱱᱤᱭᱟᱜ ᱫᱤᱥ ᱦᱩᱫᱤᱥ ᱛᱮ, ᱩᱱᱤᱭᱟᱜ ᱩᱭᱦᱟᱹᱨ ᱥᱚᱛᱚᱜ ᱛᱮᱜᱮ ᱱᱚᱰᱮᱱᱟᱜ ᱱᱤᱭᱟᱹ ᱯᱟᱧᱪᱮᱛ ᱵᱩᱨᱩ ᱢᱟᱨᱟᱝ ᱵᱩᱨᱩ ᱛᱷᱟᱱ ᱨᱮᱱᱟᱜ ᱠᱟᱹᱢᱤ ᱦᱚᱨᱟ ᱫᱚ ᱪᱟᱹᱞᱩᱜᱼᱟ᱾ ᱱᱚᱰᱮ ᱠᱟᱹᱢᱤ ᱦᱚᱨᱟ ᱫᱚ 8 ᱛᱟᱹᱨᱤᱠᱷ ᱨᱮ ᱥᱮᱛᱟᱜ 7 ᱵᱟᱡᱮ ᱠᱷᱚᱱ ᱜᱮ ᱱᱚᱰᱮ ᱵᱚᱸᱜᱟ ᱵᱩᱨᱩ ᱮᱛᱚᱦᱚᱵ ᱦᱩᱭᱩᱜᱼᱟ᱾ ᱵᱚᱸᱜᱟ ᱵᱩᱨᱩ ᱪᱟᱞᱟᱜᱼᱟ ᱡᱚᱛᱚ ᱠᱷᱚᱱ ᱜᱮ, ᱢᱟᱱᱮ, ᱪᱮᱫ ᱠᱚ ᱞᱟᱹᱭᱟ, ᱟᱵᱚᱨᱮᱱ ᱢᱟᱨᱟᱝ ᱵᱩᱨᱩ ᱨᱮᱱ ᱵᱷᱚᱠᱛᱚ ᱥᱮ ᱠᱟᱹᱢᱤᱭᱟᱱ ᱠᱚᱠᱚ ᱛᱟᱦᱮᱱᱟ, ᱩᱱ ᱜᱷᱟᱹᱲᱤᱡ ᱜᱮ ᱵᱚᱸᱜᱟ ᱵᱩᱨᱩ ᱪᱟᱞᱟᱜᱼᱟ᱾ ᱚᱱᱟ ᱥᱟᱶ ᱥᱟᱶ ᱛᱮᱜᱮ ᱟᱞᱮᱭᱟᱜ ᱡᱟᱦᱟᱸ ᱚᱱᱟ ᱜᱚᱰᱟ ᱚᱸᱰᱮ ᱵᱤᱱ ᱧᱮᱞ ᱠᱮᱫᱟ, ᱡᱟᱦᱟᱸ ᱯᱨᱤᱯᱟᱨᱮᱥᱚᱱ ᱪᱟᱹᱞᱩᱜ ᱠᱟᱱᱟ, ᱚᱸᱰᱮ ᱫᱚ ᱥᱳᱲᱮ ᱡᱚᱢ ᱨᱮᱱᱟᱜ ᱵᱮᱵᱚᱥᱛᱷᱟ ᱛᱟᱦᱮᱱᱟ, ᱡᱟᱦᱟᱸ ᱵᱷᱚᱠᱛᱚ ᱠᱚ ᱱᱚᱰᱮ ᱠᱚ ᱫᱮᱵᱟ ᱥᱮᱵᱟᱭᱟ᱾ ᱟᱨ ᱚᱸᱰᱮ ᱫᱮᱵᱟ ᱥᱮᱵᱟ ᱪᱟᱞᱟᱣ ᱠᱟᱛᱮ ᱜᱮ ᱚᱸᱰᱮ ᱨᱮᱱᱟᱜ ᱤᱭᱟᱹ ᱫᱚ, ᱯᱨᱚᱥᱟᱫᱽ ᱫᱚᱠᱚ ᱜᱨᱚᱦᱚᱱᱟ᱾ ᱟᱨ ᱚᱸᱰᱮ ᱡᱟᱦᱟᱸ ᱜᱟᱞᱚᱪ ᱦᱩᱭᱩᱜᱼᱟ, ᱚᱱᱟ ᱫᱚ ᱠᱮᱵᱚᱞ ᱟᱵᱚ ᱥᱟᱱᱛᱟᱲ ᱥᱚᱢᱟᱡᱽ ᱨᱮᱱᱟᱜ ᱵᱚᱸᱜᱟ ᱵᱩᱨᱩ ᱤᱫᱤ ᱠᱟᱛᱮᱫ ᱟᱨ ᱚᱱᱟ ᱨᱮᱱᱟᱜ ᱫᱤᱥ ᱦᱩᱫᱤᱥ ᱜᱮᱠᱚ ᱟᱵᱚᱨᱮᱱ ᱜᱩᱨᱩ ᱵᱟᱵᱟ ᱠᱚ, ᱟᱵᱚᱨᱮᱱ ᱢᱟᱨᱛᱮ ᱠᱚ, ᱟᱵᱚᱨᱮᱱ ᱜᱚᱢᱠᱮ ᱠᱚ, ᱚᱱᱟ ᱠᱚᱠᱚ ᱦᱟᱹᱴᱤᱧ ᱟᱵᱚᱱᱟ᱾ ᱱᱤᱭᱟᱹ ᱠᱚᱜᱮ ᱚᱸᱰᱮᱱᱟᱜ ᱠᱟᱹᱢᱤ ᱦᱚᱨᱟ ᱫᱚ ᱱᱤᱭᱟᱹ ᱜᱮ᱾ ᱟᱫᱚ ᱱᱤᱭᱟᱹ ᱫᱚ ᱛᱮᱦᱮᱧ ᱱᱮᱥ ᱫᱚ 5 ᱥᱮᱨᱢᱟ, ᱛᱤᱥ ᱥᱮᱫᱟᱭ ᱠᱷᱚᱱ ᱪᱚ ᱱᱤᱭᱟᱹ ᱯᱟᱧᱪᱮᱛ ᱵᱩᱨᱩ ᱵᱮᱲᱦᱟᱭ ᱛᱮ ᱵᱚᱸᱜᱟ ᱵᱩᱨᱩ ᱫᱚ ᱦᱩᱭᱩᱜ ᱠᱟᱱ ᱛᱟᱦᱮᱸᱫ, ᱢᱮᱱᱠᱷᱟᱱ ᱵᱷᱟᱨᱤ ᱵᱷᱚᱨᱚᱱ ᱫᱚ 2018 ᱥᱟᱞ ᱠᱷᱚᱱ ᱞᱮ ᱮᱦᱚᱵ ᱠᱟᱫᱟ ᱵᱷᱟᱨᱤ ᱵᱷᱚᱨᱚᱱ ᱞᱮᱠᱟᱛᱮ᱾ 19ᱮ ᱤᱭᱟᱹ ᱛᱟᱦᱮᱸ ᱞᱮᱱᱟ, 23ᱥᱮ ᱱᱚᱵᱷᱮᱢᱵᱚᱨ 2018 ᱥᱟᱞ, ᱩᱱ ᱠᱷᱚᱱ ᱜᱮ ᱱᱤᱭᱟᱹ ᱵᱷᱟᱨᱤ ᱵᱷᱚᱨᱚᱱ ᱫᱚ ᱦᱩᱭᱩᱜ ᱠᱟᱱᱟ᱾ ᱟᱪᱪᱷᱟ ᱜᱚᱢᱠᱮ, ᱵᱚᱸᱜᱟ ᱠᱚᱫᱚ ᱪᱤᱞᱤ ᱠᱚ ᱦᱟᱸᱜ ᱵᱚᱱ ᱵᱚᱸᱜᱟ ᱟᱠᱚ ᱠᱟᱱᱟ ᱱᱚᱰᱮ ᱫᱚ? ᱠᱮᱵᱚᱞ ᱢᱟᱨᱟᱝ ᱵᱩᱨᱩ ᱧᱩᱛᱩᱢ ᱛᱮᱞᱮ ᱩᱭᱩᱜᱟ, ᱟᱨ ᱱᱤᱭᱟᱹ ᱵᱩᱨᱩ ᱨᱮᱱ ᱡᱟᱦᱟᱸ ᱵᱚᱸᱜᱟ ᱵᱩᱨᱩ, ᱦᱩᱲᱩ ᱠᱷᱩᱱᱴᱩ ᱵᱚᱸᱜᱟ ᱵᱩᱨᱩ, ᱥᱟᱱᱟᱢ ᱞᱮᱠᱟᱱ ᱡᱟᱦᱟᱸ ᱡᱟᱦᱟᱸ ᱵᱚᱸᱜᱟ ᱵᱩᱨᱩ ᱠᱚ ᱛᱟᱦᱮᱱᱟ, ᱩᱱᱠᱩ ᱧᱩᱛᱩᱢ ᱛᱮ ᱱᱚᱰᱮ ᱫᱚ ᱚᱬᱦᱮ ᱦᱩᱭᱩᱜᱼᱟ᱾ ᱵᱚᱸᱜᱟ ᱫᱟᱲᱮ ᱠᱚ ᱪᱤᱞᱤ ᱵᱚᱱ ᱥᱟᱢᱟᱝ ᱮᱫ ᱠᱚᱣᱟ? ᱱᱚᱰᱮ ᱫᱚ ᱵᱚᱸᱜᱟ ᱫᱟᱲᱮ ᱞᱮᱠᱟ ᱛᱮᱫᱚ ᱫᱟᱲᱮ ᱫᱚ ᱵᱟᱞᱮ ᱥᱟᱢᱟᱝ ᱮᱫ ᱠᱚᱣᱟ᱾ ᱱᱚᱰᱮ ᱫᱚ ᱜᱩᱲ ᱵᱟᱛᱟᱥᱟ, ᱢᱤᱴᱷᱟᱹᱭ ᱞᱟᱹᱰᱩ, ᱪᱤᱱᱤ ᱵᱟᱛᱟᱥᱟ, ᱯᱷᱚᱞ ᱢᱩᱞ, ᱱᱤᱭᱟᱹ ᱠᱚᱛᱮ ᱞᱮᱜᱮ ᱞᱮ ᱫᱮᱵᱟ ᱥᱮᱵᱟ ᱞᱮ ᱮᱢ ᱮᱫᱟ᱾ ᱱᱤᱭᱟᱹ ᱛᱮᱜᱮ ᱫᱚ ᱢᱟᱨᱟᱝ ᱵᱩᱨᱩ ᱱᱚᱰᱮ ᱫᱚᱞᱮ ᱢᱟᱱᱚᱛᱮ ᱠᱟᱱᱟ᱾ ᱦᱟᱺᱰᱤ ᱯᱟᱹᱣᱨᱟᱹ ᱪᱚᱰᱚᱨ ᱠᱚ ᱱᱚᱣᱟ ᱠᱚ? ᱦᱟᱺᱰᱤ ᱯᱟᱹᱣᱨᱟᱹ ᱨᱮᱱᱟᱜ ᱠᱳᱱᱳ ᱪᱚᱰᱚᱨ ᱨᱮᱱᱟᱜ ᱤᱭᱟᱹ ᱜᱮ ᱵᱟᱹᱱᱩᱜᱼᱟ, ᱥᱤᱱ ᱜᱮ ᱵᱟᱹᱱᱩᱜᱼᱟ, ᱮᱵᱚᱝ ᱦᱟᱺᱰᱤ ᱪᱚᱰᱚᱨ ᱨᱮᱱᱟᱜ ᱤᱭᱟᱹ ᱦᱚᱸ ᱵᱟᱹᱱᱩᱜᱼᱟ᱾ ᱵᱟᱝᱞᱟᱛᱮ ᱵᱤᱱ ᱧᱮᱞ ᱠᱮᱫ ᱜᱮᱭᱟ ᱡᱮ ᱚᱞ ᱦᱮᱱᱟᱜᱼᱟ ᱡᱮ ᱢᱚᱫᱽᱫᱚᱯᱟᱱ ᱠᱚᱨᱮ ᱮᱠᱷᱟᱱᱮ ᱯᱨᱚᱵᱮᱥ ᱱᱤষᱮᱫᱷ᱾ ᱟᱫᱚ ᱚᱱᱠᱟᱱᱟᱜ ᱜᱮ ᱦᱩᱭᱩᱜᱼᱟ᱾ ᱛᱚ ᱫᱤᱠᱩ ᱵᱟᱵᱟ ᱦᱚᱲ ᱠᱚᱫᱚ ᱱᱚᱰᱮ ᱯᱩᱡᱟᱹ ᱮᱢ ᱫᱚ ᱵᱟᱠᱚ ᱮᱢᱟ, ᱤᱭᱟᱹ ᱠᱷᱟᱱ ᱩᱱᱠᱩ ᱡᱟᱦᱟᱸᱭ ᱛᱮᱠᱚ ᱵᱷᱮᱡᱟᱭ ᱠᱷᱟᱱ ᱩᱱᱠᱩᱣᱟᱜ ᱧᱩᱛᱩᱢ ᱛᱮ ᱱᱚᱰᱮ ᱯᱩᱡᱟᱹ ᱦᱚᱸ ᱮᱢᱚᱜ ᱜᱮᱭᱟ᱾ ᱞᱳᱠᱟᱞ BDO ᱥᱟᱦᱮᱵ ᱮ ᱛᱟᱦᱮᱱᱟ, ᱞᱳᱠᱟᱞ OC ᱥᱟᱦᱮᱵ ᱮ ᱛᱟᱦᱮᱱᱟ, ᱱᱤᱭᱟᱹ ᱯᱷᱚᱨᱮᱥᱴ ᱰᱤᱯᱟᱨᱴᱢᱮᱱᱴ ᱨᱮᱱ ᱛᱚ ᱟᱨᱦᱚᱸ ᱠᱚ ᱛᱟᱦᱮᱱᱟ, ᱡᱮᱦᱮᱛᱩ ᱟᱠᱚᱭᱤᱡ ᱢᱚᱱᱛᱨᱤ ᱦᱤᱡᱩᱜ ᱠᱟᱱᱟ, ᱤᱱᱟᱹᱛᱮ ᱥᱟᱱᱟᱢ ᱠᱚᱜᱮ ᱠᱚ ᱛᱟᱦᱮᱱᱟ᱾ ᱱᱚᱜᱼᱚᱭ ᱵᱚᱸᱜᱟ ᱵᱩᱨᱩ ᱦᱩᱭᱩᱜ ᱠᱟᱱᱟ, ᱱᱚᱣᱟ ᱫᱚ ᱟᱵᱚ ᱧᱩᱛᱩᱢ ᱛᱮ ᱨᱮᱠᱚᱨᱰ ᱟᱠᱟᱱᱟ ᱥᱮ ᱱᱚᱣᱟ ᱫᱚ ᱯᱷᱚᱨᱮᱥᱴ ᱰᱤᱯᱟᱨᱴᱢᱮᱱᱴ ᱨᱮᱱᱟᱜ ᱡᱟᱭᱜᱟ ᱠᱟᱱ ᱜᱮᱭᱟ? ᱯᱷᱚᱨᱮᱥᱴ ᱰᱤᱯᱟᱨᱴᱢᱮᱱᱴ ᱨᱮᱜᱮ ᱦᱮᱱᱟᱜᱼᱟ, ᱮᱠᱷᱚᱱ ᱟᱹᱣᱨᱤ ᱨᱮᱠᱚᱨᱰᱟ, ᱚᱱᱟ ᱨᱮᱱᱟᱜ ᱯᱨᱚᱭᱟᱥ ᱪᱟᱞᱟᱜ ᱠᱟᱱᱟ, ᱩᱥᱟᱹᱨᱟ ᱜᱮ ᱨᱮᱠᱚᱨᱰ ᱨᱮᱱᱟᱜ ᱵᱮᱵᱚᱥᱛᱷᱟ ᱦᱩᱭᱩᱜᱼᱟ᱾ ᱟᱪᱪᱷᱟ, ᱱᱚᱣᱟ ᱠᱚᱨᱮ ᱠᱤ ᱚᱱᱟ ᱵᱚᱱᱟᱫᱷᱤᱠᱟᱨ ᱟᱭᱤᱱ 2006 ᱤᱫᱤ ᱠᱟᱛᱮᱫ ᱡᱟᱦᱟᱸ ᱥᱚᱪᱮᱛᱚᱱᱚᱛᱟ ᱥᱤᱵᱤᱨ, ᱱᱚᱣᱟ ᱠᱚ ᱦᱩᱭ ᱵᱟᱲᱟᱜ ᱠᱟᱱᱟ ᱥᱮ ᱵᱟᱝ? ᱱᱤᱭᱟᱹ ᱠᱚᱨᱮ ᱦᱩᱭ ᱵᱟᱲᱟᱜ ᱠᱟᱱᱟ, ᱢᱤᱫ ᱵᱟᱨ ᱫᱚ ᱦᱩᱭ ᱵᱟᱲᱟᱜ ᱠᱟᱱᱟ, ᱮᱛᱚᱦᱚᱵ ᱟᱠᱟᱱᱟ ᱟᱨᱠᱤ᱾ ᱫᱷᱤᱨᱮ ᱫᱷᱤᱨᱮ ᱟᱵᱚ ᱥᱟᱱᱛᱟᱲ ᱦᱚᱲ ᱩᱱᱟᱹᱜ ᱫᱚ ᱜᱨᱟᱢ ᱥᱚᱵᱷᱟ ᱫᱚ ᱦᱩᱭ ᱠᱟᱱᱟ ᱥᱮ ᱟᱹᱣᱨᱤ? ᱜᱨᱟᱢ ᱥᱚᱵᱷᱟ ᱢᱤᱫ ᱵᱟᱨ ᱨᱮᱫᱚ ᱦᱩᱭ ᱠᱟᱱᱟ ᱟᱨᱠᱤ, ᱮᱠᱷᱚᱱ ᱞᱟᱹᱴᱩ ᱟᱠᱟᱨ ᱛᱮᱫᱚ ᱟᱹᱣᱨᱤ ᱛᱮᱭᱟᱨᱚᱜᱼᱟ, ᱛᱮᱭᱟᱨᱚᱜᱼᱟ ᱛᱚᱵᱮ ᱩᱥᱟᱹᱨᱟ ᱜᱮ᱾ ᱟᱹᱰᱤ ᱟᱹᱰᱤ ᱥᱟᱨᱦᱟᱣ ᱢᱟᱱᱚᱛᱟᱱ ᱵᱤᱴᱴᱩ ᱢᱩᱨᱢᱩ ᱜᱚᱢᱠᱮ, ᱱᱩᱭ ᱱᱚᱰᱮᱱᱤᱡ ᱱᱟᱭᱠᱮ ᱵᱟᱵᱟ ᱠᱟᱱᱟᱭ᱾ ᱱᱩᱭ ᱴᱷᱮᱱ ᱠᱷᱚᱱ ᱵᱚᱱ ᱟᱸᱡᱚᱢ ᱠᱮᱫᱟ ᱟᱹᱰᱤ ᱥᱟᱯᱷᱟ ᱥᱩᱛᱟᱹᱨᱟ᱾ ᱫᱤᱥᱚᱢ ᱦᱚᱲ ᱠᱚ ᱚᱠᱟ ᱞᱮᱠᱟ ᱛᱟᱦᱞᱮᱢ ᱱᱮᱣᱛᱟᱭᱮᱫ ᱠᱚᱣᱟ? ᱱᱮᱣᱛᱟ ᱜᱤᱨᱟᱹ ᱫᱚᱞᱮ ᱮᱢ ᱠᱟᱫᱟ, ᱟᱨ ᱱᱮᱣᱛᱟ ᱞᱮᱠᱟᱛᱮ ᱱᱩᱠᱩ ᱠᱚ ᱦᱤᱡᱩᱜ ᱠᱟᱱ ᱛᱟᱵᱚᱱ ᱜᱮᱭᱟ ᱫᱮᱥ ᱫᱤᱥᱚᱢ ᱨᱮᱱ, ᱥᱟᱱᱟᱢ ᱯᱟᱠᱟᱲ ᱨᱮᱱ ᱜᱮ ᱥᱟᱹᱨᱤ ᱫᱷᱚᱨᱚᱢ ᱡᱟᱦᱟᱸ ᱵᱤᱥᱣᱟᱹᱥᱤ ᱦᱮᱱᱟᱜ ᱠᱚᱣᱟ, ᱱᱚᱰᱮ ᱫᱚ ᱥᱟᱹᱨᱤ ᱫᱷᱚᱨᱚᱢ ᱟᱹᱨᱤ ᱞᱮᱠᱟ ᱛᱮᱜᱮ ᱱᱚᱰᱮ ᱫᱚ ᱵᱚᱸᱜᱟ ᱵᱩᱨᱩ ᱦᱩᱭᱩᱜ ᱜᱮᱭᱟ, ᱟᱨ ᱮᱴᱟᱜ ᱟᱹᱨᱤ ᱞᱮᱠᱟᱛᱮ ᱱᱚᱰᱮ ᱫᱚ ᱵᱚᱸᱜᱟ ᱵᱩᱨᱩ ᱫᱚ ᱵᱟᱝ ᱦᱩᱭᱩᱜ ᱜᱮᱭᱟ᱾ ᱢᱟ ᱛᱟᱦᱞᱮ ᱜᱩᱨᱩ ᱵᱟᱵᱟ, ᱡᱚᱦᱟᱨ ᱜᱮ᱾ ᱢᱟ ᱡᱚᱦᱟᱨ ᱜᱮ᱾ ᱱᱚᱜᱼᱚᱭ ᱞᱮᱸᱜᱟ ᱱᱟᱠᱷᱟ ᱫᱚ ᱵᱩᱨᱩ ᱠᱟᱱᱟ, ᱤᱧᱟᱹᱜ ᱞᱮᱸᱜᱟ ᱱᱟᱠᱷᱟ ᱫᱚ᱾ ᱟᱨ ᱱᱚᱜᱼᱚ ᱱᱚᱝᱠᱟ ᱠᱟᱛᱮ ᱜᱮ ᱨᱟᱥᱛᱟ ᱥᱮᱱ ᱟᱠᱟᱱᱟ᱾ ᱚᱱᱟ ᱵᱤᱨ ᱨᱮᱱᱟᱜ ᱨᱟᱥᱛᱟ ᱥᱮ ᱵᱩᱨᱩ ᱨᱮᱱᱟᱜ ᱨᱟᱥᱛᱟ ᱮᱱᱛᱮ ᱨᱮᱦᱚᱸ ᱟᱹᱰᱤ ᱢᱚᱡᱽ ᱠᱚ ᱵᱮᱱᱟᱣ ᱟᱠᱟᱜᱼᱟ᱾ ᱰᱷᱟᱹᱞᱟᱹᱭ ᱞᱮᱜᱼᱟ ᱠᱚ, ᱢᱮᱱᱠᱷᱟᱱ ᱚᱱᱟ ᱫᱚ ᱵᱟᱹᱲᱤᱡ ᱵᱟᱲᱟᱣ ᱟᱠᱟᱱᱟ ᱦᱟᱸᱜ᱾ ᱟᱫᱚ ᱱᱚᱜᱼᱚᱭ ᱱᱩᱠᱩ ᱠᱚ ᱪᱮᱫ ᱥᱟᱠᱟᱢ ᱠᱚ ᱥᱮ ᱨᱟᱱ ᱢᱩᱨᱜᱟᱹᱱ ᱠᱚᱠᱚ ᱤᱫᱤᱭᱮᱫᱟ᱾ ᱱᱚᱜᱼᱚᱭ ᱵᱚᱱ ᱧᱮᱞ ᱧᱟᱢᱮᱜᱼᱟ, ᱚᱱᱠᱟ ᱠᱟᱛᱮ ᱠᱚ ᱥᱟᱯᱷᱟ ᱵᱟᱲᱟ ᱟᱠᱟᱫᱟ᱾ ᱟᱨ ᱦᱟᱱᱠᱩ ᱦᱟᱱᱛᱮ ᱯᱷᱟᱨᱟᱠ ᱧᱚᱜ ᱨᱮ ᱢᱮᱱᱟᱜ ᱠᱚᱣᱟ, ᱥᱟᱯᱷᱟᱭᱮᱫᱼᱟ ᱠᱚ᱾ ᱱᱩᱠᱩ ᱠᱚ ᱦᱮᱡ ᱟᱠᱟᱱᱟ ᱠᱚ ᱱᱚᱰᱮᱱ ᱠᱚ ᱜᱚᱢᱠᱮ ᱠᱚ, ᱩᱱᱠᱩ ᱦᱟᱸᱜ ᱠᱩᱞᱤ ᱠᱚ ᱦᱩᱭᱩᱜᱼᱟ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾